ᱠᱷᱟᱱ ᱜᱮ ᱥᱤᱨᱚᱢ ᱫᱟᱹᱫᱷᱤ ᱨᱮ ᱩᱱᱠᱤᱱ ᱪᱮᱬᱮ ᱛᱩᱠᱟᱹ ᱠᱟᱛᱮ ᱵᱟᱨᱭᱟ ᱠᱤᱱ ᱵᱤᱞᱤ ᱠᱮᱫᱟ᱾ ᱮᱸᱜᱟ ᱫᱚᱭ ᱵᱩᱨᱩᱢᱟ ᱟᱨ ᱟᱹᱰᱭᱟᱹ ᱫᱚ ᱡᱚᱢᱟᱜ ᱮ ᱧᱟᱢ ᱟᱹᱜᱩᱭᱟ᱾ ᱚᱱᱠᱟ ᱚᱱᱠᱟ ᱛᱮᱠᱤᱱ ᱵᱩᱥᱟᱹᱜ ᱠᱮᱫᱟ᱾ ᱟᱭᱳ ᱜᱮ ᱵᱟᱨᱭᱟ ᱢᱟᱱᱣᱟ ᱠᱤᱱ ᱡᱟᱱᱟᱢ ᱮᱱᱟ, ᱢᱤᱫ ᱠᱚᱲᱟ ᱟᱨ ᱢᱤᱫ ᱠᱩᱲᱤ᱾ ᱟᱫᱚ ᱠᱤᱱ ᱥᱮᱨᱮᱧ ᱠᱮᱫᱟ, ᱦᱟᱭ ᱦᱟᱭ ᱡᱟᱞᱟᱯᱩᱨᱤ ᱨᱮ, ᱦᱟᱭ ᱦᱟᱭ ᱱᱩᱠᱤᱱ ᱢᱟᱱᱮᱣᱟ, ᱦᱟᱭ ᱦᱟᱭ ᱵᱩᱥᱟᱹᱲ ᱟᱠᱟᱱ ᱠᱤᱱ, ᱦᱟᱭ ᱦᱟᱭ ᱛᱚᱠᱟᱨᱮ ᱫᱚᱦᱚ ᱠᱤᱱ, ᱦᱟᱭ ᱦᱟᱭ ᱫᱩ ᱥᱮ ᱞᱟᱹᱭᱟᱭ ᱵᱮᱱ, ᱦᱟᱭ ᱦᱟᱭ ᱢᱟᱨᱟᱝ ᱴᱷᱟᱹᱠᱩᱨ ᱡᱤᱣ, ᱦᱟᱭ ᱦᱟᱭ ᱵᱩᱥᱟᱹᱲ ᱟᱠᱟᱱ ᱠᱤᱱ, ᱦᱟᱭ ᱦᱟᱭ ᱱᱩᱠᱤᱱ ᱢᱟᱱᱮᱣᱟ, ᱦᱟᱭ ᱦᱟᱭ ᱛᱚᱠᱟᱨᱮ ᱫᱚᱦᱚ ᱠᱤᱱ᱾ ᱠᱷᱟᱱ ᱜᱮ ᱴᱷᱟᱹᱠᱩᱨ ᱠᱤᱱ ᱱᱮᱦᱚᱨ ᱟᱫᱮᱭᱟ, ᱪᱤᱠᱟᱹᱛᱮ ᱱᱩᱠᱤᱱ ᱢᱟᱱᱣᱟ ᱞᱤᱧ ᱟᱹᱥᱩᱞ ᱠᱤᱱᱟ? ᱴᱷᱟᱹᱠᱩᱨ ᱛᱩᱞᱟᱹᱢ ᱮ ᱮᱢᱟᱫ ᱠᱤᱱᱟ ᱟᱨ ᱮ ᱢᱮᱛᱟᱫ ᱠᱤᱱᱟ, ᱚᱠᱟ ᱚᱠᱟᱴᱟᱜ ᱵᱮᱱ ᱡᱚᱢᱟ, ᱚᱱᱟ ᱠᱚ ᱨᱮᱭᱟᱜ ᱨᱟᱥᱟ ᱨᱚᱰᱚᱡ ᱠᱟᱛᱮ ᱛᱩᱞᱟᱹᱢ ᱨᱮ ᱞᱚᱦᱚᱫ ᱵᱮᱱ ᱟᱨ ᱚᱱᱟ ᱫᱚ ᱢᱚᱪᱟ ᱨᱮ ᱪᱮᱯᱮᱡ ᱟᱹᱠᱤᱱ ᱵᱮᱱ᱾ ᱚᱱᱟ ᱪᱮᱯᱮᱡ ᱡᱚᱢ ᱛᱮᱠᱤᱱ ᱪᱟᱪᱳ ᱦᱟᱨᱟᱭᱮᱱᱟ᱾ ᱩᱱᱠᱤᱱ ᱦᱟᱨᱟᱜ ᱛᱩᱞᱩᱡ ᱪᱮᱬᱮ ᱠᱤᱱ ᱨᱮᱭᱟᱜ ᱫᱟᱹᱱᱫᱤ ᱪᱟᱲᱦᱟᱣᱟᱫ ᱠᱤᱱᱟ᱾ ᱦᱟᱨᱟᱭᱮᱱ ᱠᱷᱟᱱ ᱚᱠᱟ ᱨᱮᱠᱤᱱ ᱫᱚᱦᱚ ᱠᱤᱱᱟ ᱢᱮᱱᱛᱮ᱾ ᱠᱷᱟᱱ ᱜᱮ ᱴᱷᱟᱹᱠᱩᱨ ᱴᱷᱮᱱ ᱠᱤᱱ ᱱᱮᱦᱚᱨ ᱮᱱᱟ ᱟᱨ ᱩᱱᱤ ᱫᱚᱭ ᱢᱮᱛᱟᱫ ᱠᱤᱱᱟ, ᱢᱟ ᱩᱰᱟᱹᱣ ᱛᱟᱦᱮᱱ ᱴᱷᱟᱹᱭ ᱪᱤᱭᱟᱹᱣᱟᱠᱤᱱ ᱛᱟᱵᱚᱱ ᱵᱮᱱ᱾ ᱠᱷᱟᱱ ᱵᱤᱨ ᱦᱟᱹᱥᱩᱨᱚᱜ ᱥᱮᱡ ᱠᱤᱱ ᱩᱰᱟᱹᱣ ᱪᱟᱞᱟᱣ ᱮᱱᱟ᱾ ᱦᱤᱦᱤᱲᱤ ᱯᱤᱯᱤᱲᱤ ᱜᱮᱠᱤᱱ ᱪᱤᱭᱟᱹ ᱧᱟᱢ ᱠᱮᱫᱟ᱾ ᱦᱮᱡ ᱨᱩᱣᱟᱹᱲ ᱠᱟᱛᱮ ᱴᱷᱟᱹᱠᱩᱨ ᱚᱱᱟ ᱠᱤᱱ ᱞᱟᱹᱭ ᱟᱫᱮᱭᱟ᱾ ᱩᱱᱤ ᱫᱚᱭ ᱢᱮᱛᱟᱫ ᱠᱤᱱᱟ, ᱦᱟᱱᱛᱮ ᱤᱫᱤ ᱠᱤᱱ ᱵᱮᱱ᱾ ᱟᱫᱚ ᱠᱤᱱ ᱤᱫᱤ ᱠᱮᱫ ᱠᱤᱱᱟ ᱫᱮᱭᱟ ᱨᱮ ᱞᱟᱫᱮ ᱠᱟᱛᱮ ᱫᱚᱦᱚ ᱚᱴᱚ ᱠᱟᱫ ᱠᱤᱱᱟ ᱠᱤᱱ᱾ ᱦᱟᱸᱥ ᱦᱟᱹᱥᱤᱞ ᱠᱤᱱ ᱚᱠᱟᱭᱮᱱᱟ, ᱚᱱᱟ ᱫᱚ ᱢᱟᱨᱮ ᱦᱟᱯᱲᱟᱢ ᱠᱚ ᱵᱟᱠᱚ ᱞᱟᱹᱭ ᱟᱠᱟᱫ ᱵᱚᱱᱟ, ᱚᱱᱟᱛᱮ ᱵᱟᱵᱚᱱ ᱵᱟᱰᱟᱭᱟ᱾ ᱩᱱᱠᱤᱱ ᱵᱟᱨᱭᱟ ᱢᱟᱱᱣᱟᱣᱟᱜ ᱧᱩᱛᱩᱢ ᱫᱚ ᱦᱟᱲᱟᱢ ᱟᱨ ᱟᱭᱳ᱾ ᱚᱠᱚᱭ ᱚᱠᱚᱭ ᱫᱚ ᱯᱤᱞᱪᱩ ᱦᱟᱲᱟᱢ ᱟᱨ ᱯᱤᱞᱪᱩ ᱵᱩᱰᱷᱤ ᱠᱚ ᱢᱮᱛᱟ ᱠᱤᱱᱟ᱾ ᱚᱸᱰᱮ ᱦᱤᱦᱤᱲᱤ ᱯᱤᱯᱤᱲᱤ ᱨᱮᱠᱤᱱ ᱦᱟᱨᱟᱭᱮᱱᱟ᱾ ᱥᱩᱱᱛᱩ ᱵᱩᱠᱩᱡ ᱜᱷᱟᱥ ᱨᱮᱭᱟᱜ ᱡᱟᱝ ᱟᱨ ᱥᱟᱢᱟ ᱜᱷᱟᱥ ᱜᱮᱞᱮ ᱡᱚᱢ ᱡᱚᱢ ᱛᱮ ᱠᱤᱪᱨᱤᱡ ᱵᱟᱹᱱᱩᱜ ᱛᱟᱹᱠᱤᱱᱟ, ᱞᱟᱝᱴᱟ ᱞᱟᱝᱴᱤ ᱜᱮᱭᱟ ᱠᱤᱱ, ᱮᱱ ᱨᱮᱦᱚᱸ ᱵᱟᱹᱠᱤᱱ ᱞᱟᱡᱟᱣᱜᱼᱟ ᱟᱨ ᱟᱹᱰᱤ ᱥᱩᱞᱩᱠ ᱢᱮᱱᱟᱜ ᱠᱤᱱᱟ᱾ ᱢᱤᱫ ᱫᱤᱱ ᱞᱤᱴᱟᱹ ᱩᱱᱠᱤᱱ ᱴᱷᱮᱱ ᱦᱮᱡ ᱠᱟᱛᱮ ᱮ ᱢᱮᱛᱟᱫ ᱠᱤᱱᱟ, ᱚᱠᱟᱭᱮᱱᱟ ᱵᱮᱱ ᱱᱟᱹᱛᱤ? ᱪᱮᱫ ᱞᱮᱠᱟ ᱢᱮᱱᱟᱜ ᱵᱮᱱᱟ? ᱤᱧ ᱫᱚ ᱟᱵᱮᱱ ᱨᱮᱱ ᱜᱚᱲᱚᱢ ᱵᱟᱵᱟ, ᱦᱤᱨᱤ ᱵᱮᱱ ᱞᱟᱹᱜᱤᱫ ᱤᱧ ᱦᱮᱡ ᱟᱠᱟᱱᱟ᱾ ᱧᱮᱞᱮᱫ ᱟᱹᱧ ᱵᱩᱜᱤ ᱜᱮᱭᱟ ᱵᱮᱱ, ᱢᱮᱱᱠᱷᱟᱱ ᱢᱤᱫ ᱜᱚᱴᱮᱡ ᱢᱟᱨᱟᱝ ᱦᱟᱸᱥ ᱵᱟᱵᱮᱱ ᱟᱹᱭᱠᱟᱹᱣ ᱟᱠᱟᱫᱼᱟ᱾ ᱢᱟ ᱦᱟᱺᱰᱤ ᱫᱚᱦᱚᱭ ᱵᱮᱱ, ᱟᱹᱰᱤ ᱥᱤᱵᱤᱞᱟ᱾ ᱟᱫᱚ ᱨᱟᱹᱱᱩ ᱪᱟᱯᱟᱫ ᱮ ᱪᱮᱫ ᱟᱫ ᱠᱤᱱᱟ᱾ ᱯᱮᱱᱮ ᱦᱚᱲ ᱵᱤᱨ ᱨᱮᱠᱚ ᱪᱟᱞᱟᱣ ᱮᱱᱟ᱾ ᱞᱤᱴᱟᱹ ᱫᱚ ᱨᱮᱦᱮᱫ ᱮ ᱩᱫᱩᱜ ᱟᱫ ᱠᱤᱱᱟ᱾ ᱞᱟ ᱟᱹᱜᱩ ᱠᱮᱫᱼᱟ ᱠᱤᱱ᱾ ᱟᱹᱜᱩ ᱠᱟᱛᱮ ᱞᱤᱴᱟᱹ ᱫᱚ ᱯᱤᱞᱪᱩ ᱵᱩᱰᱷᱤᱭᱮ ᱢᱮᱛᱟᱫᱮᱭᱟ, "ᱟᱢ ᱫᱚ ᱪᱟᱣᱞᱮ ᱞᱚᱦᱚᱫ ᱛᱟᱵᱚᱱ ᱢᱮ᱾" ᱞᱚᱦᱚᱫ ᱠᱮᱫᱼᱟᱭ᱾ ᱞᱚᱦᱚᱫ ᱠᱟᱛᱮ ᱦᱚᱞᱚᱝ ᱮ ᱦᱩᱲᱩᱝ ᱠᱮᱫᱼᱟ, ᱨᱟᱱ ᱠᱚ ᱥᱚᱵᱚᱜ ᱠᱮᱫᱼᱟ, ᱵᱚᱰᱚᱡ ᱠᱮᱫᱼᱟ ᱠᱚ ᱟᱨ ᱨᱟᱱ ᱫᱟᱜ ᱛᱮ ᱦᱚᱞᱚᱝ ᱠᱚ ᱥᱤᱯᱤ ᱠᱮᱫᱼᱟ᱾ ᱥᱤᱯᱤ ᱢᱤᱫ ᱠᱟᱛᱮ ᱠᱚ ᱜᱩᱞᱤ ᱠᱮᱫᱟ᱾ ᱜᱩᱞᱤ ᱠᱟᱛᱮ ᱠᱷᱟᱹᱪᱞᱟᱹᱜ ᱨᱮ ᱵᱩᱥᱩᱵ ᱟᱛᱮ ᱠᱚ ᱫᱚᱦᱚ ᱠᱮᱫᱼᱟ, ᱵᱟᱭ ᱠᱮᱫᱼᱟ ᱠᱚ᱾ ᱟᱸᱜᱟᱭᱮᱱ ᱠᱷᱟᱱ ᱚᱠᱟ ᱵᱮᱨ ᱠᱚ ᱜᱩᱞᱤ ᱞᱟᱜᱼᱟ, ᱚᱱᱟ ᱵᱮᱨ ᱠᱚ ᱚᱴᱟᱜ ᱠᱮᱫᱼᱟ᱾ ᱚᱴᱟᱜ ᱠᱟᱛᱮ ᱵᱩᱥᱩᱵ ᱠᱚ ᱜᱤᱰᱤ ᱠᱮᱫᱼᱟ ᱟᱨ ᱦᱟᱴᱟᱜ ᱨᱮᱠᱚ ᱛᱟᱥᱮ ᱠᱮᱫᱼᱟ᱾ ᱛᱟᱥᱮ ᱠᱟᱛᱮ ᱨᱚᱦᱚᱲᱮᱱᱟ, ᱵᱟᱭ ᱠᱟᱫᱼᱟ ᱠᱚ᱾ ᱤᱱᱟᱹ ᱠᱟᱛᱮ ᱚᱱᱟ ᱥᱩᱢᱛᱩ ᱵᱩᱠᱩᱡ ᱟᱨ ᱥᱟᱢᱟ ᱜᱮᱞᱮ ᱡᱟᱨᱣᱟ ᱠᱟᱛᱮ ᱠᱚ ᱦᱩᱲᱩᱝ ᱠᱮᱫᱼᱟ᱾ ᱪᱟᱣᱞᱮ ᱠᱚ ᱫᱟᱠᱟ ᱠᱮᱫᱼᱟ᱾ ᱫᱟᱠᱟ ᱠᱟᱛᱮ ᱠᱚ ᱨᱟᱲᱮᱡ ᱠᱮᱫᱼᱟ᱾ ᱨᱟᱲᱮᱡ ᱠᱟᱛᱮ ᱨᱟᱹᱱᱩ ᱠᱚ ᱥᱤᱯᱤᱭᱟᱫᱼᱟ᱾ ᱟᱫᱚ ᱡᱟᱨᱣᱟ ᱠᱟᱛᱮ ᱥᱟᱢᱟᱠ ᱨᱮᱠᱚ ᱯᱚᱴᱚᱢ ᱠᱮᱫᱼᱟ ᱟᱨ ᱠᱚ ᱫᱚᱦᱚ ᱠᱟᱫᱼᱟ᱾ ᱢᱚᱬᱮ ᱢᱟᱦᱟ ᱠᱷᱟᱱ ᱤᱥᱤᱱ ᱮᱱᱟ᱾ ᱟᱹᱭᱩᱵ ᱵᱮᱨ ᱫᱟᱜ ᱠᱚ ᱫᱩᱞᱟᱫᱼᱟ᱾ ᱠᱷᱟᱱ ᱜᱮ ᱞᱤᱴᱟᱹᱭ ᱢᱮᱛᱟᱫ ᱠᱤᱱᱟ, "ᱢᱟ ᱱᱤᱛᱚᱜ ᱫᱚ ᱢᱟᱨᱟᱝ ᱵᱩᱨᱩ ᱪᱚᱰᱚᱨ ᱢᱟᱲᱟᱝᱟᱭ ᱛᱮ ᱧᱩᱭ ᱵᱮᱱ, ᱤᱧ ᱫᱚ ᱜᱟᱯᱟ ᱟᱨᱦᱚᱸᱧ ᱦᱤᱡᱩᱜᱼᱟ᱾" ᱠᱷᱟᱱ ᱜᱮ ᱩᱱᱠᱤᱱ ᱫᱚ ᱯᱮᱭᱟ ᱠᱤᱱ ᱯᱷᱩᱲᱩᱜ ᱠᱮᱫᱼᱟ᱾ ᱯᱷᱩᱲᱩᱜ ᱠᱟᱛᱮ ᱚᱱᱟ ᱠᱤᱱ ᱯᱮᱨᱮᱡ ᱠᱮᱫᱼᱟ᱾ ᱯᱮᱨᱮᱡ ᱠᱟᱛᱮ ᱢᱤᱫ ᱜᱚᱴᱮᱡ ᱫᱚ ᱢᱟᱨᱟᱝ ᱵᱩᱨᱩ ᱧᱩᱛᱩᱢ ᱛᱮᱠᱤᱱ ᱪᱚᱰᱚᱨ ᱠᱮᱫᱼᱟ᱾ ᱟᱫᱚ ᱠᱤᱱ ᱧᱩ ᱠᱮᱫᱼᱟ᱾ ᱧᱩᱧᱩ ᱡᱚᱠᱷᱮᱡ ᱠᱷᱤᱞᱰᱩᱜ ᱠᱤᱱ ᱮᱦᱚᱵ ᱠᱮᱫᱼᱟ᱾ ᱠᱷᱤᱞᱰᱩ ᱠᱷᱤᱞᱰᱩ ᱛᱮ ᱦᱟᱺᱰᱤ ᱦᱚᱸᱠᱤᱱ ᱧᱩ ᱪᱟᱵᱟ ᱠᱮᱫᱼᱟ᱾ ᱵᱩᱞ ᱦᱚᱸ ᱵᱩᱜᱤ ᱛᱮᱠᱤᱱ ᱵᱩᱞ ᱮᱱᱟ᱾ ᱧᱤᱫᱟᱹᱭᱮᱱᱟ, ᱢᱤᱫ ᱨᱮᱠᱤᱱ ᱜᱤᱛᱤᱡ ᱮᱱᱟ᱾ ᱟᱸᱜᱟᱭᱮᱱ ᱠᱷᱟᱱ ᱞᱤᱴᱟᱹᱭ ᱦᱮᱡ ᱜᱚᱫ ᱮᱱᱟ᱾ ᱦᱚᱦᱚᱣᱟᱫ ᱠᱤᱱᱟᱭ, "ᱪᱤᱞᱤ ᱱᱟᱹᱛᱤ ᱵᱮᱱ ᱵᱮᱨᱮᱫ ᱟᱠᱟᱱᱟ ᱥᱮ ᱵᱟᱝ? ᱢᱟ ᱩᱰᱩᱝᱚᱜ ᱵᱮᱱ᱾" ᱩᱱᱠᱤᱱ ᱫᱚ ᱪᱮᱛᱟᱣᱮᱱ ᱠᱷᱟᱱ ᱞᱟᱱᱴᱟ ᱞᱟᱹᱱᱴᱤ ᱠᱤᱱ ᱩᱨᱩᱢᱮᱱ ᱛᱮ ᱟᱹᱰᱤ ᱞᱟᱡᱟᱣ ᱠᱤᱱ ᱟᱹᱭᱠᱟᱹᱣ ᱠᱮᱫᱼᱟ᱾ ᱚᱱᱟ ᱛᱮᱠᱤᱱ ᱟᱹᱪᱩᱨᱟᱫᱮᱭᱟ, "ᱮ ᱜᱚᱲᱚᱢ ᱵᱟᱵᱟ, ᱪᱤᱠᱟᱹ ᱛᱮᱞᱤᱧ ᱩᱰᱩᱠ ᱫᱟᱲᱮᱭᱟᱜ? ᱟᱹᱰᱤ ᱵᱟᱹᱲᱤᱡ ᱞᱤᱧ ᱞᱟᱡᱟᱜ ᱠᱟᱱᱟ᱾ ᱞᱟᱝᱴᱟ ᱞᱟᱝᱴᱤ ᱜᱮᱭᱟᱞᱤᱧ᱾ ᱦᱚᱞᱟ ᱧᱤᱫᱟᱹ ᱨᱮ ᱦᱟᱺᱰᱤ ᱧᱩ ᱵᱩᱞ ᱠᱟᱛᱮ ᱪᱮᱫ ᱠᱚᱪᱚᱞᱤᱧ ᱵᱟᱹᱲᱤᱡ ᱠᱮᱫᱼᱟ᱾" ᱠᱷᱟᱱ ᱜᱮ ᱞᱤᱴᱟᱹᱭ ᱢᱮᱛᱟᱫ ᱠᱤᱱᱟ, "ᱵᱟᱝ ᱪᱤᱠᱟᱹᱜᱼᱟ᱾" ᱟᱫᱚ ᱢᱩᱞᱩᱡ ᱢᱩᱞᱩᱡ ᱞᱟᱸᱫᱟ ᱠᱟᱛᱮ ᱪᱟᱞᱟᱣᱮᱱᱟ᱾ ᱩᱱᱠᱤᱱ ᱯᱤᱞᱪᱩ ᱦᱟᱲᱟᱢ ᱟᱨ ᱯᱤᱞᱪᱩ ᱵᱩᱰᱷᱤ ᱫᱚ ᱵᱷᱚᱨᱚᱢ ᱰᱷᱟᱠᱟᱣ ᱞᱟᱹᱜᱤᱫ ᱵᱟᱲᱮ ᱥᱟᱠᱟᱢ ᱛᱮᱠᱤᱱ ᱵᱟᱸᱫᱮ ᱟᱨ ᱠᱤᱱ ᱰᱮᱸᱜᱟᱭᱮᱱᱟ᱾ ᱟᱫᱚ ᱠᱤᱱ ᱜᱤᱫᱽᱨᱟᱹᱣᱟᱱᱟ ᱮᱭᱟᱭ ᱜᱚᱴᱮᱡ ᱠᱚᱲᱟ ᱟᱨ ᱮᱭᱟᱭ ᱜᱚᱴᱮᱡ ᱠᱩᱲᱤ᱾ ᱢᱟᱨᱟᱝ ᱠᱚᱲᱟᱣᱟᱜ ᱧᱩᱛᱩᱢ ᱫᱚ ᱥᱚᱸᱰᱨᱟ, ᱩᱱᱤ ᱥᱩᱛᱩᱜ ᱫᱚ ᱥᱟᱸᱰᱷᱚᱢ, ᱩᱱᱤ ᱥᱩᱛᱩᱜ ᱫᱚ ᱪᱟᱨᱮ ᱟᱨ ᱩᱱᱤ ᱥᱩᱛᱩᱜ ᱫᱚ ᱢᱟᱱᱮ ᱟᱨ ᱦᱩᱰᱤᱧ ᱩᱛᱟᱹᱨᱤᱡ ᱫᱚ ᱟᱪᱟᱨᱮ ᱫᱮᱞᱦᱩ᱾ ᱢᱟᱨᱟᱝ ᱠᱩᱲᱤ ᱫᱚ ᱪᱷᱤᱛᱟᱹ, ᱛᱟᱭᱚᱢ ᱨᱮᱫᱚ ᱠᱟᱹᱯᱩ, ᱩᱱᱤ ᱛᱟᱭᱚᱢ ᱫᱚ ᱦᱤᱥᱤ ᱟᱨ ᱢᱤᱫ ᱫᱚ ᱰᱩᱢᱱᱤ᱾ ᱩᱱᱠᱩ ᱥᱟᱨᱮᱡ ᱠᱚᱣᱟᱜ ᱧᱩᱛᱩᱢ ᱫᱚᱞᱮ ᱦᱤᱲᱤᱧ ᱟᱠᱟᱫᱼᱟ, ᱵᱟᱞᱮ ᱵᱟᱰᱟᱭᱟ ᱥᱮ ᱥᱮ ᱵᱟᱠᱚ ᱞᱟᱹᱭ ᱠᱟᱜ ᱵᱚᱱᱟ ᱟᱵᱚ ᱦᱚᱸ᱾ ᱟᱫᱚ ᱠᱚ ᱛᱟᱦᱮᱸᱭᱮᱱᱟ, ᱛᱟᱦᱮᱸ ᱠᱟᱛᱮ ᱠᱚ ᱦᱟᱨᱟᱭᱮᱱᱟ ᱠᱚ, ᱵᱩᱨᱩᱭᱮᱱᱟ᱾ ᱦᱟᱲᱟᱢ ᱦᱚᱸ ᱠᱚᱲᱟ ᱠᱚ ᱛᱩᱞᱩᱡ ᱢᱤᱫ ᱥᱮᱱ ᱥᱮᱸᱫᱽᱨᱟᱭ ᱪᱟᱞᱟᱜᱼᱟ ᱟᱨ ᱢᱤᱫ ᱥᱮᱡ ᱵᱩᱰᱷᱤ ᱦᱚᱸ ᱠᱩᱲᱤ ᱠᱚ ᱛᱩᱞᱩᱡ ᱟᱲᱟᱜ ᱥᱟᱠᱟᱢ ᱥᱤᱫ ᱟᱹᱜᱩᱭ ᱪᱟᱞᱟᱜᱼᱟ᱾ ᱟᱨ ᱟᱹᱭᱩᱵ ᱮᱱ ᱠᱷᱟᱱ ᱚᱲᱟᱜ ᱨᱮᱠᱚ ᱡᱟᱨᱣᱟᱜᱼᱟ᱾ ᱢᱤᱫ ᱫᱤᱱ ᱠᱚᱲᱟ ᱠᱚ ᱠᱷᱟᱸᱫᱽᱨᱟᱭ ᱵᱤᱨ ᱛᱮ ᱥᱮᱸᱫᱽᱨᱟ ᱟᱠᱚ ᱮᱥᱠᱟᱨ ᱜᱮᱠᱚ ᱥᱮᱱ ᱞᱮᱱᱟ ᱟᱨ ᱠᱩᱲᱤ ᱠᱚᱦᱚᱸ ᱮᱥᱠᱟᱨ ᱥᱩᱬᱩᱠᱩᱡ ᱵᱤᱨ ᱛᱮ ᱟᱲᱟᱜ ᱥᱤᱫ ᱠᱚ ᱫᱩᱠᱟᱹᱱᱟ᱾ ᱥᱤᱫ ᱢᱚᱠᱚᱧᱮᱱ ᱛᱮ ᱪᱟᱢᱯᱟᱠᱤᱭᱟᱹ ᱵᱟᱲᱮ ᱵᱩᱴᱟᱹ ᱨᱮᱠᱚ ᱩᱰᱩᱠ ᱦᱮᱡ ᱮᱱᱟ᱾ ᱟᱫᱚ ᱵᱟᱲᱮ ᱡᱚᱨᱚ ᱨᱮᱠᱚ ᱡᱷᱤᱞᱟᱹ ᱮᱱᱮᱡ ᱠᱟᱱᱟ᱾ ᱟᱫᱚ ᱰᱟᱦᱟᱨ ᱮᱱᱮᱡ ᱠᱚ ᱩᱪᱟᱹᱲ ᱠᱮᱫᱼᱟ᱾ ᱟᱫᱚ ᱠᱚ ᱥᱮᱨᱮᱧ ᱠᱮᱫᱼᱟ᱾ ᱢᱩᱪᱠᱟᱹ ᱢᱩᱪᱠᱟᱹ ᱫᱚᱠᱚ ᱫᱩᱸᱜᱩᱫ ᱫᱩᱸᱜᱩᱫᱚᱜ ᱱᱟᱭᱩ, ᱪᱟᱢᱯᱟᱠᱤᱭᱟᱹ ᱵᱟᱲᱮ ᱞᱟᱛᱟᱨ ᱫᱟᱨᱮ ᱨᱮᱠᱚ ᱫᱩᱸᱜᱩᱫ ᱫᱩᱸᱜᱩᱫᱚᱜ᱾ ᱠᱚᱲᱟ ᱠᱚ ᱥᱮᱸᱫᱽᱨᱟ ᱞᱟᱸᱜᱟᱭᱮᱱ ᱛᱮ ᱵᱤᱨ ᱠᱷᱚᱱ ᱢᱤᱫᱴᱮᱱ ᱵᱟᱹᱭ ᱵᱤᱸᱫᱤ ᱡᱤᱞ ᱠᱚ ᱟᱹᱜᱩᱭᱮᱫᱮ ᱠᱟᱱ ᱛᱟᱦᱮᱸ ᱠᱟᱱᱟ᱾ ᱠᱩᱲᱤ ᱠᱚ ᱨᱮᱭᱟᱜ ᱥᱮᱨᱮᱧ ᱟᱸᱡᱚᱢ ᱠᱟᱛᱮ ᱠᱚ ᱢᱮᱱ ᱠᱮᱫᱼᱟ, "ᱚᱛᱮᱭᱟ, ᱪᱤᱞᱤ ᱠᱚ ᱥᱮᱨᱮᱧᱮᱫ ᱠᱟᱱ?" ᱟᱫᱚ ᱩᱱᱤ ᱡᱤᱞ ᱠᱚ ᱵᱟᱹᱜᱤ ᱚᱴᱚᱣᱟᱫᱮᱭᱟ᱾ ᱠᱩᱲᱤ ᱠᱚ ᱴᱷᱮᱱ ᱥᱮᱱ ᱠᱟᱛᱮ ᱩᱱᱠᱩ ᱛᱩᱞᱩᱡ ᱮᱱᱮᱡ ᱠᱚ ᱮᱦᱚᱵ ᱠᱮᱫᱼᱟ᱾ ᱮᱱᱮᱡ ᱮᱱᱮᱡ ᱛᱮᱠᱚ ᱦᱟᱹᱸᱥ ᱮᱱᱟ᱾ ᱢᱟᱨᱟᱝ ᱠᱚᱲᱟ ᱫᱚ ᱢᱟᱨᱟᱝ ᱠᱩᱲᱤ ᱟᱨ ᱦᱩᱰᱤᱧ ᱠᱚᱲᱟ ᱫᱚ ᱦᱩᱰᱤᱧ ᱠᱩᱲᱤᱭᱮ ᱵᱟᱪᱷᱟᱣᱟᱱᱟ᱾ ᱚᱱᱠᱟ ᱞᱮᱠᱟ ᱡᱚᱛᱚ ᱠᱚᱜᱮ᱾ ᱟᱫᱚ ᱢᱟᱨᱟᱝ ᱠᱚᱲᱟ ᱟᱨ ᱢᱟᱨᱟᱝ ᱠᱩᱲᱤ ᱡᱤᱞ ᱧᱮᱞ ᱠᱤᱱ ᱪᱟᱞᱟᱣ ᱮᱱᱟ᱾ ᱩᱱᱨᱮ ᱩᱱᱠᱩ ᱥᱟᱨᱮᱡ ᱠᱚ ᱥᱮᱨᱮᱧ ᱠᱮᱫᱼᱟ᱾ ᱵᱟᱲᱮ ᱞᱟᱛᱟᱨ ᱞᱟᱛᱟᱨ ᱛᱮ ᱡᱤᱞ ᱦᱚᱯᱚᱱ ᱱᱟᱭᱩ, ᱧᱮᱞ ᱜᱚᱫᱮ ᱵᱟᱹᱭ ᱵᱤᱸᱫᱤ ᱡᱤᱞ ᱦᱚᱯᱚᱱ᱾ ᱟᱫᱚ ᱡᱚᱛᱚ ᱜᱮ ᱟᱠᱚ ᱟᱠᱚ ᱛᱮᱠᱚ ᱡᱩᱨᱤᱭᱮᱱᱟ᱾ ᱚᱱᱟ ᱵᱩᱡᱷᱟᱹᱣ ᱠᱟᱛᱮ ᱦᱟᱲᱟᱢ ᱵᱩᱰᱷᱤ ᱠᱤᱱ ᱢᱮᱱ ᱠᱮᱫᱼᱟ, "ᱱᱩᱠᱩ ᱠᱚ ᱧᱟᱯᱟᱢ ᱟᱠᱟᱱᱟ, ᱵᱟᱯᱞᱟ ᱠᱚᱣᱟ ᱞᱟᱝ᱾" ᱟᱫᱚ ᱢᱤᱫᱴᱟᱝ ᱚᱲᱟᱜ ᱠᱤᱱ ᱵᱮᱱᱟᱣ ᱠᱮᱫᱼᱟ᱾ ᱚᱱᱟᱨᱮ ᱮᱭᱟᱭ ᱜᱚᱴᱮᱡ ᱠᱤᱱ ᱠᱟᱸᱫᱷᱟ ᱠᱮᱫᱼᱟ᱾ ᱠᱟᱸᱫᱷᱟ ᱠᱟᱛᱮ ᱦᱟᱺᱰᱤ ᱠᱤᱱ ᱫᱚᱦᱚ ᱠᱮᱫᱼᱟ᱾ ᱫᱚᱦᱚ ᱠᱟᱛᱮ ᱡᱚᱛᱚ ᱚᱱᱮ ᱮᱭᱟᱭ ᱜᱚᱴᱮᱡ ᱠᱟᱸᱫᱷᱟ ᱨᱮ ᱢᱤᱢᱤᱫ ᱡᱚᱲ ᱠᱟᱛᱮ ᱠᱤᱱ ᱫᱚᱦᱚ ᱠᱮᱫ ᱠᱚᱣᱟ᱾ ᱢᱟᱨᱟᱝ ᱠᱚᱲᱟ ᱫᱚ ᱢᱟᱨᱟᱝ ᱠᱩᱲᱤ ᱛᱩᱞᱩᱡ ᱟᱨ ᱦᱩᱰᱤᱧ ᱠᱚᱲᱟ ᱫᱚ ᱦᱩᱰᱤᱧ ᱠᱩᱲᱤ ᱛᱩᱞᱩᱡ, ᱚᱱᱟ ᱞᱮᱠᱟ ᱡᱚᱛᱚ ᱠᱚᱜᱮ ᱮᱱᱮ ᱵᱟᱯᱞᱟ ᱦᱩᱭᱮᱱ ᱛᱟᱠᱚᱣᱟ᱾ ᱠᱷᱟᱱ ᱜᱮ ᱡᱚᱛᱚ ᱠᱚᱨᱮᱱ ᱜᱤᱫᱽᱨᱟᱹ ᱯᱤᱫᱽᱨᱟᱹ ᱠᱚ ᱦᱩᱭᱮᱱᱟ᱾ ᱦᱟᱨᱟᱜ ᱠᱟᱱᱟ ᱠᱚ᱾ ᱩᱱᱨᱮ ᱦᱟᱲᱟᱢ ᱵᱩᱰᱷᱤ ᱠᱤᱱ ᱢᱮᱱ ᱠᱮᱫᱼᱟ, "ᱪᱤᱞᱤ ᱵᱟᱠᱚ ᱛᱟᱦᱮᱸ ᱠᱟᱱ ᱨᱮ ᱟᱞᱟᱝ ᱞᱟᱝ ᱡᱩᱨᱤ ᱞᱟᱝ ᱧᱟᱯᱟᱢᱮᱱ ᱛᱮ ᱮᱭᱟᱭ ᱜᱚᱴᱮᱡ ᱠᱚᱲᱟ, ᱮᱭᱟᱭ ᱜᱚᱴᱮᱡ ᱠᱩᱲᱤ ᱞᱟᱝ ᱡᱟᱱᱟᱢ ᱠᱮᱫ ᱠᱚᱞᱟᱝ ᱵᱟᱹᱰ ᱠᱮᱫ ᱠᱚᱣᱟ, ᱟᱨ ᱱᱩᱠᱩ ᱜᱤᱫᱽᱨᱟᱹ ᱠᱚᱦᱚᱸ ᱵᱚᱭᱦᱟ ᱵᱚᱭᱦᱟ ᱞᱟᱝ ᱵᱟᱯᱞᱟ ᱟᱠᱟᱫ ᱠᱚᱣᱟ, ᱢᱮᱱᱠᱷᱟᱱ ᱱᱩᱠᱩ ᱫᱚᱞᱟᱝ ᱯᱟᱹᱨᱤᱥ ᱠᱚᱣᱟ, ᱵᱚᱭᱦᱟ ᱵᱚᱭᱦᱟ ᱟᱞᱚ ᱠᱚ ᱵᱟᱯᱞᱟᱜ ᱢᱟ᱾" ᱟᱫᱚ ᱠᱤᱱ ᱦᱟᱹᱴᱤᱧ ᱠᱮᱫ ᱛᱟᱠᱚᱣᱟ ᱯᱟᱹᱨᱤᱥ᱾ ᱢᱟᱨᱟᱝ ᱠᱚᱲᱟ ᱫᱚ ᱦᱟᱸᱥᱫᱟ, ᱩᱱᱤ ᱥᱩᱛᱩᱜ ᱫᱚ ᱢᱩᱨᱢᱩ, ᱩᱱᱤ ᱥᱩᱛᱩᱜ ᱫᱚ ᱠᱤᱥᱠᱩ, ᱩᱱᱤ ᱥᱩᱛᱩᱜ ᱫᱚ ᱦᱮᱢᱵᱨᱚᱢ, ᱩᱱᱤ ᱥᱩᱛᱩᱜ ᱫᱚ ᱢᱟᱨᱟᱱᱰᱤ, ᱩᱱᱤ ᱥᱩᱛᱩᱜ ᱫᱚ ᱥᱚᱨᱮᱱ ᱟᱨ ᱩᱱᱤ ᱥᱩᱛᱩᱜ ᱫᱚ ᱴᱩᱰᱩ᱾ ᱟᱫᱚ ᱠᱤᱱ ᱢᱮᱛᱟᱜ ᱠᱚᱣᱟ, ᱵᱟᱯᱞᱟ ᱨᱮ ᱱᱚᱝᱠᱟ ᱵᱟᱲᱮ ᱱᱟᱹᱲ ᱡᱚᱲ ᱠᱟᱠᱚ ᱯᱮ, ᱢᱤᱫ ᱯᱟᱹᱨᱤᱥ ᱨᱮ ᱟᱞᱚ ᱜᱮᱯᱮ ᱵᱟᱯᱞᱟ ᱠᱚᱣᱟ᱾ ᱵᱟᱹᱦᱩ ᱫᱚ ᱡᱟᱦᱟᱱ ᱯᱟᱹᱨᱤᱥ, ᱠᱚᱲᱟ ᱠᱷᱟᱹᱡᱩᱜ ᱵᱷᱮᱜᱟᱨ᱾ ᱟᱫᱚ ᱠᱚ ᱛᱟᱦᱮᱸᱭᱮᱱᱟ᱾ ᱛᱟᱦᱮᱸ ᱛᱟᱦᱮᱸ ᱛᱮ ᱟᱹᱰᱤ ᱫᱤᱱ ᱦᱩᱭᱮᱱᱟ ᱟᱨ ᱟᱹᱰᱤ ᱵᱟᱹᱲᱤᱡ ᱠᱚ ᱥᱟᱸᱜᱮᱭᱮᱱᱟ, ᱟᱹᱰᱤ ᱟᱸᱴ ᱠᱚ ᱥᱟᱸᱜᱮᱭᱮᱱᱟ, ᱟᱹᱰᱤ ᱰᱷᱮᱨ ᱠᱚ ᱥᱟᱸᱜᱮᱭᱮᱱᱟ᱾ ᱠᱷᱟᱱ ᱜᱮ ᱠᱷᱚᱡᱽ ᱠᱟᱢᱟᱱ ᱛᱮᱠᱚ ᱪᱟᱞᱟᱣᱮᱱᱟ᱾ ᱚᱸᱰᱮ ᱛᱟᱦᱮᱸ ᱛᱟᱦᱮᱸ ᱛᱮ ᱢᱟᱱᱣᱟ ᱫᱚ ᱟᱹᱰᱤ ᱠᱚ ᱵᱟᱹᱲᱤᱡ ᱮᱱᱟ, ᱠᱟᱰᱟ ᱵᱤᱛᱠᱤᱞ ᱞᱮᱠᱟᱭᱮᱱᱟ ᱠᱚ, ᱵᱟᱠᱚ ᱪᱤᱯᱤᱱᱦᱟᱹᱜ ᱠᱟᱱᱟ᱾ ᱚᱱᱟ ᱠᱚ ᱧᱮᱞᱛᱮ ᱴᱷᱟᱹᱠᱩᱨ ᱟᱹᱰᱤ ᱵᱟᱹᱲᱤᱡ ᱮ ᱮᱫᱽᱨᱮᱭᱮᱱᱟ ᱟᱨ ᱢᱟᱱᱣᱟ ᱵᱟᱹᱲᱤᱡ ᱮ ᱠᱷᱟᱹᱴᱤ ᱠᱮᱫᱼᱟ᱾ ᱩᱱᱤ ᱴᱷᱮᱱ ᱵᱟᱠᱚ ᱨᱩᱣᱟᱹᱲ ᱞᱮᱱ ᱠᱷᱟᱱ ᱜᱮᱭᱮ ᱠᱷᱚᱡᱽ ᱠᱮᱫ ᱠᱚᱣᱟ, "ᱫᱮᱞᱟ ᱢᱟᱱᱣᱟ, ᱤᱧ ᱴᱷᱮᱱ ᱨᱩᱣᱟᱹᱲ ᱯᱮ", ᱢᱮᱱᱠᱷᱟᱱ ᱩᱱᱠᱩ ᱫᱚ ᱵᱟᱠᱚ ᱵᱟᱛᱟᱣ ᱞᱮᱫ ᱛᱟᱭᱟ᱾ ᱚᱱᱟᱛᱮ ᱴᱷᱟᱹᱠᱩᱨ ᱵᱟᱝ ᱫᱚ ᱯᱤᱞᱪᱩ ᱦᱟᱲᱟᱢ ᱟᱨ ᱯᱤᱞᱪᱩ ᱵᱩᱰᱷᱤ ᱵᱟᱝ ᱫᱚ ᱢᱤᱫᱴᱟᱝ ᱥᱚᱱᱚᱛ ᱡᱩᱨᱤ᱾ ᱟᱫᱚᱢ ᱦᱚᱲ ᱠᱚ ᱢᱮᱱᱟ ᱵᱟᱝᱢᱟ ᱯᱤᱞᱪᱩ ᱦᱟᱲᱟᱢ ᱟᱨ ᱯᱤᱞᱪᱩ ᱵᱩᱰᱷᱤ ᱦᱤᱦᱤᱲᱤ ᱯᱤᱯᱤᱲᱤ ᱨᱮᱠᱤᱱ ᱜᱚᱡ ᱮᱱᱟ᱾ ᱟᱡ ᱴᱷᱮᱱ ᱦᱚᱦᱚ ᱟᱹᱜᱩ ᱠᱟᱛᱮ ᱮ ᱢᱮᱛᱟᱫ ᱠᱤᱱᱟ, "ᱢᱟᱱᱣᱟ ᱤᱧᱟᱜ ᱠᱟᱛᱷᱟ ᱵᱟᱠᱚ ᱟᱸᱡᱚᱢᱮᱫᱼᱟ, ᱚᱱᱟᱛᱮᱧ ᱢᱟᱨᱟᱣ ᱪᱟᱵᱟ ᱠᱚᱣᱟ᱾ ᱟᱵᱮᱱ ᱫᱚ ᱦᱟᱨᱟᱛᱟ ᱵᱩᱨᱩ ᱫᱟᱸᱫᱤᱨ ᱛᱮ ᱵᱚᱞᱚᱜ ᱵᱮᱱ, ᱚᱸᱰᱮ ᱵᱮᱱ ᱵᱟᱧᱪᱟᱣᱜᱼᱟ᱾" ᱩᱱᱠᱤᱱ ᱫᱚ ᱴᱷᱟᱹᱠᱩᱨᱟᱜ ᱠᱟᱛᱷᱟ ᱠᱤᱱ ᱟᱸᱡᱚᱢ ᱠᱮᱫᱼᱟ, ᱵᱩᱨᱩ ᱫᱟᱸᱫᱤᱨ ᱛᱮᱠᱤᱱ ᱵᱚᱞᱚᱭᱮᱱᱟ᱾ ᱩᱱᱠᱤᱱ ᱵᱚᱞᱚ ᱠᱟᱛᱮ ᱴᱷᱟᱹᱠᱩᱨ ᱫᱚ ᱮᱭᱟᱭ ᱥᱤᱧ ᱮᱭᱟᱭ ᱧᱤᱫᱟᱹ ᱥᱮᱸᱜᱮᱞ ᱫᱟᱜ, ᱟᱫᱚᱢ ᱜᱩᱨᱩ ᱠᱚ ᱢᱮᱱᱟ ᱥᱮᱨᱢᱟ ᱫᱟᱜ ᱜᱮ, ᱥᱮᱨᱢᱟ ᱠᱷᱚᱱ ᱡᱟᱹᱲᱤ ᱠᱟᱛᱮ ᱢᱟᱱᱣᱟ ᱠᱚ ᱟᱨ ᱡᱟᱱᱣᱟᱨ ᱠᱚ ᱢᱤᱫ ᱢᱤᱫ ᱛᱮᱭ ᱢᱟᱨᱟᱣ ᱠᱮᱫ ᱠᱚᱣᱟ᱾ ᱮᱠᱮᱱ ᱦᱟᱨᱟᱛᱟ ᱵᱩᱨᱩ ᱫᱟᱸᱫᱮ ᱨᱮ ᱛᱟᱦᱮᱸ ᱠᱟᱱ ᱜᱮᱠᱤᱱ ᱵᱟᱧᱪᱟᱣ ᱥᱟᱨᱮᱡ ᱮᱱᱟ᱾ ᱚᱱᱟ ᱨᱮᱭᱟᱜ ᱠᱚ ᱥᱮᱨᱮᱧᱟ, ᱮᱭᱟᱭ ᱥᱤᱧ ᱮᱭᱟᱭ ᱧᱤᱫᱟᱹ ᱥᱮᱸᱜᱮᱞ ᱫᱟᱜᱮ ᱦᱳ, ᱮᱭᱟᱭ ᱥᱤᱧ ᱮᱭᱟᱭ ᱧᱤᱫᱟᱹ ᱡᱟᱰᱟᱢ ᱡᱟᱰᱟᱢ ᱦᱳ, ᱛᱚᱠᱟ ᱨᱮᱵᱮᱱ ᱛᱟᱦᱮᱸ ᱠᱟᱱ ᱢᱟᱱᱣᱟ, ᱛᱚᱠᱟ ᱨᱮᱵᱮᱱ ᱥᱚᱨᱚ ᱞᱮᱱ᱾ ᱢᱮᱱᱟᱜ ᱢᱮᱱᱟᱜ ᱦᱟᱨᱟᱛᱟ ᱦᱳ, ᱢᱮᱱᱟᱜ ᱢᱮᱱᱟᱜ ᱵᱩᱨᱩ ᱫᱟᱸᱫᱤᱨ ᱦᱳ, ᱚᱸᱰᱮ ᱞᱤᱧ ᱛᱟᱦᱮᱸ ᱠᱟᱱᱟ ᱟᱹᱞᱤᱧ ᱫᱚ, ᱚᱱᱟ ᱨᱮᱞᱤᱧ ᱥᱚᱨᱚ ᱞᱮᱱ᱾ ᱚᱱᱟ ᱨᱮᱞᱤᱧ ᱛᱟᱦᱮᱸ ᱠᱟᱱᱟ ᱟᱹᱞᱤᱧ ᱫᱚ, ᱚᱱᱟ ᱨᱮᱞᱤᱧ ᱥᱚᱨᱚ ᱞᱮᱱ᱾ ᱠᱷᱟᱱ ᱜᱮᱭ ᱟᱹᱥᱩᱲ ᱠᱮᱫᱼᱟᱭ᱾ ᱟᱹᱥᱩᱲ ᱠᱟᱛᱮ ᱩᱱᱠᱤᱱ ᱵᱟᱨ ᱦᱚᱲ ᱫᱟᱸᱫᱤᱨ ᱠᱷᱚᱱ ᱠᱤᱱ ᱩᱰᱩᱠᱚᱜ ᱠᱟᱱᱟ᱾ ᱟᱫᱚ ᱠᱤᱱ ᱧᱮᱞ ᱧᱟᱢ ᱠᱮᱫᱮᱭᱟ ᱢᱤᱫᱴᱮᱱ ᱵᱤᱛᱠᱤᱞ ᱵᱷᱤᱸᱫᱟᱹᱲ ᱟᱠᱟᱱ᱾ ᱚᱱᱟ ᱠᱟᱛᱮ ᱢᱤᱫᱴᱮᱱ ᱜᱟᱹᱭ ᱠᱤᱱ ᱧᱮᱞ ᱧᱟᱢ ᱠᱮᱫᱮᱭᱟ᱾ ᱩᱱᱤ ᱫᱚ ᱠᱟᱲᱠᱮ ᱢᱩᱰᱷᱟᱹᱫ ᱞᱟᱛᱟᱨ ᱨᱮᱭᱮ ᱛᱮᱱ ᱟᱠᱟᱱᱟᱭ᱾ ᱢᱤᱫ ᱠᱟᱲ ᱫᱚ ᱞᱚ ᱯᱩᱴᱩᱨ ᱟᱠᱟᱱᱟ ᱟᱨ ᱢᱤᱫ ᱠᱟᱲ ᱫᱚ ᱵᱩᱜᱤ ᱜᱮᱭᱟ᱾ ᱥᱮᱨᱮᱧ ᱟᱠᱚ, ᱦᱩᱨᱩᱢᱮ ᱦᱩᱨᱩᱢᱮ ᱦᱳ, ᱜᱟᱹᱭ ᱢᱟ ᱠᱟᱲᱠᱮ ᱞᱚ, ᱰᱤᱜᱤᱨᱮ ᱰᱤᱜᱤᱨᱮ ᱵᱷᱤᱸᱫᱟᱹᱲᱮᱱ ᱵᱤᱛᱠᱤᱞ᱾ ᱟᱨ ᱪᱤᱞᱤ ᱪᱚᱝ ᱡᱟᱱᱣᱟᱨ ᱠᱚᱠᱤᱱ ᱧᱟᱢ ᱠᱮᱫ ᱠᱚᱣᱟ᱾ ᱫᱟᱸᱫᱤᱨ ᱠᱷᱚᱱ ᱩᱰᱩᱠ ᱠᱟᱛᱮ ᱴᱷᱟᱹᱠᱩᱨ ᱠᱤᱪᱨᱤᱡ ᱮ ᱮᱢᱟᱫ ᱠᱤᱱᱟ᱾ ᱦᱟᱨᱟᱜ ᱫᱚ ᱵᱩᱨᱩ ᱯᱷᱮᱰ ᱨᱮᱠᱤᱱ ᱚᱲᱟᱜ ᱠᱟᱱᱟ᱾ ᱛᱟᱦᱮᱸᱭᱮᱱᱟ ᱠᱤᱱ, ᱜᱤᱫᱽᱨᱟᱹ ᱯᱤᱫᱽᱨᱟᱹᱣᱟᱱᱟ ᱠᱤᱱ, ᱟᱫᱚ ᱠᱤᱱ ᱥᱟᱸᱜᱮᱭᱮᱱᱟ᱾ ᱠᱷᱟᱱ ᱦᱟᱨᱟᱛᱟ ᱠᱷᱚᱱ ᱥᱟᱥᱟᱝ ᱵᱮᱰᱟ ᱠᱚ ᱢᱮᱛᱟᱜ ᱢᱟᱨᱟᱝ ᱚᱠᱚᱡ ᱴᱟᱺᱰᱤ ᱛᱮᱠᱚ ᱪᱟᱞᱟᱣᱮᱱᱟ᱾ ᱚᱸᱰᱮ ᱟᱹᱰᱤ ᱫᱤᱱ ᱠᱚ ᱛᱟᱦᱮᱸᱭᱮᱱᱟ᱾ ᱚᱸᱰᱮ ᱫᱚᱠᱚ ᱡᱟᱹᱛ ᱮᱱᱟ᱾ ᱟᱹᱛ ᱯᱟᱹᱨᱤᱥ ᱞᱮᱠᱟ ᱩᱱᱠᱤᱱ ᱦᱟᱲᱟᱢ ᱵᱩᱰᱷᱤ ᱠᱤᱱ ᱯᱟᱹᱨᱤᱥ ᱠᱮᱫ ᱠᱚᱣᱟ, ᱢᱮᱛᱟᱜ ᱢᱮ ᱦᱟᱸᱥᱫᱟᱜ, ᱢᱩᱨᱢᱩ, ᱠᱤᱥᱠᱩ, ᱦᱮᱢᱵᱨᱚᱢ, ᱢᱟᱨᱟᱱᱰᱤ, ᱥᱚᱨᱮᱱ ᱟᱨ ᱴᱩᱰᱩ᱾ ᱩᱱᱠᱩ ᱮᱭᱟᱭ ᱥᱟᱹᱵᱤ ᱠᱷᱩᱸᱴ ᱪᱷᱟᱰᱟ ᱟᱨᱦᱚᱸ ᱠᱚ ᱢᱮᱛᱟᱜ ᱢᱮ ᱵᱟᱥᱠᱮ, ᱵᱮᱥᱨᱟ, ᱯᱟᱹᱣᱨᱤᱭᱟᱹ, ᱪᱚᱬᱮ ᱟᱨ ᱢᱤᱫ ᱯᱟᱹᱨᱤᱥ ᱫᱚ ᱟᱫ ᱟᱠᱟᱱᱟ᱾ ᱩᱱᱠᱩᱣᱟᱜ ᱧᱩᱛᱩᱢ ᱫᱚ ᱵᱤᱫᱤᱭᱟᱹ᱾ ᱥᱮᱨᱮᱧ ᱟᱠᱚ, ᱦᱤᱦᱤᱲᱤ ᱯᱤᱯᱤᱲᱤ ᱨᱮᱵᱚᱱ ᱡᱟᱱᱟᱢ ᱞᱮᱱ, ᱠᱷᱚᱡᱽ ᱠᱟᱢᱟᱱ ᱨᱮᱵᱚᱱ ᱠᱷᱚᱡᱽ ᱞᱮᱱ, ᱦᱟᱨᱟᱛᱟ ᱨᱮᱵᱚᱱ ᱦᱟᱨᱟ ᱞᱮᱱ, ᱥᱟᱥᱟᱝ ᱵᱮᱰᱟ ᱨᱮᱵᱚᱱ ᱡᱟᱹᱛ ᱮᱱ ᱦᱳ᱾ ᱥᱟᱥᱟᱝ ᱵᱮᱰᱟ ᱨᱮ ᱡᱟᱹᱛ ᱮᱱᱛᱮ ᱢᱟᱨᱮ ᱦᱟᱯᱲᱟᱢ ᱠᱚ ᱡᱟᱹᱨᱯᱤ ᱫᱤᱥᱚᱢ ᱛᱮᱠᱚ ᱦᱮᱡ ᱮᱱᱟ᱾ ᱚᱸᱰᱮ ᱛᱟᱦᱮᱸ ᱛᱟᱦᱮᱸ ᱛᱮ ᱪᱮᱫ ᱤᱭᱟᱹ ᱛᱮ ᱪᱚᱝ ᱵᱟᱠᱚ ᱛᱟᱦᱮᱸ ᱫᱟᱲᱮᱭᱟᱫᱼᱟ, ᱚᱱᱟᱛᱮ ᱵᱤᱨ ᱵᱤᱨ ᱛᱮᱠᱚ ᱦᱤᱡᱩᱜ ᱠᱟᱱᱟ᱾ ᱟᱫᱚ ᱢᱤᱫᱴᱟᱝ ᱩᱥᱩᱞ ᱵᱩᱨᱩ ᱠᱚ ᱛᱤᱭᱟᱹᱜ ᱠᱮᱫᱼᱟ᱾ ᱫᱟᱬᱟ ᱫᱟᱬᱟ ᱛᱮᱠᱚ ᱞᱚᱨᱟᱣ ᱮᱱᱟ᱾ ᱯᱟᱨᱚᱢᱚᱜ ᱦᱚᱨ ᱧᱟᱢ ᱧᱟᱢ ᱛᱮ ᱵᱟᱠᱚ ᱧᱟᱢ ᱫᱟᱲᱮᱭᱟᱜ ᱛᱮᱠᱚ ᱢᱮᱱ ᱠᱮᱫᱼᱟ, "ᱱᱚᱣᱟ ᱵᱩᱨᱩ ᱨᱮᱱ ᱵᱚᱸᱜᱟ ᱫᱷᱚᱨᱟ ᱜᱮ ᱮᱴᱮᱫ ᱟᱠᱟᱫᱼᱟ, ᱫᱮᱞᱟ ᱵᱚᱱ ᱢᱟᱱᱟᱱᱟ᱾ ᱡᱟᱦᱟᱸ ᱞᱮᱠᱟᱛᱮ ᱦᱚᱨᱮ ᱟᱲᱟᱜ ᱟᱵᱚᱱ᱾" ᱠᱷᱟᱱ ᱜᱮᱠᱚ ᱜᱚᱜ ᱟᱫᱮᱭᱟ, ᱵᱟᱝᱢᱟ, "ᱮ ᱢᱟᱨᱟᱝ ᱵᱩᱨᱩ, ᱮ ᱢᱟᱨᱟᱝ ᱵᱩᱨᱩ, ᱦᱚᱨᱮᱢ ᱟᱲᱟᱜ ᱟᱞᱮ ᱠᱷᱟᱱ ᱫᱤᱥᱚᱢ ᱧᱟᱢ ᱠᱟᱛᱮ ᱞᱮ ᱵᱚᱸᱜᱟ ᱟᱢᱟ᱾" ᱟᱭᱳ ᱜᱚ, ᱠᱟᱹᱴᱤᱡ ᱛᱟᱞᱟᱝ ᱛᱟᱭᱚᱢ ᱛᱮ ᱥᱮᱛᱟᱜ ᱡᱚᱠᱷᱮᱡ ᱯᱟᱨᱚᱢᱚᱜ ᱦᱚᱨ ᱠᱚ ᱧᱟᱢ ᱜᱚᱫ ᱠᱮᱫᱼᱟ ᱟᱨ ᱠᱚ ᱧᱮᱞᱮ ᱠᱟᱱ᱾ ᱵᱮᱨᱮ ᱨᱟᱠᱟᱵ ᱠᱟᱱᱟ ᱥᱮᱛᱟᱜ ᱛᱚᱨᱟ, ᱵᱟᱝᱠᱷᱟᱱ ᱦᱚᱲ ᱧᱟᱢ ᱧᱟᱢ ᱛᱮ ᱵᱮᱨ ᱫᱚ ᱟᱹᱰᱤ ᱟᱱᱮᱡ, ᱟᱹᱰᱤ ᱟᱱᱮᱡ ᱮ ᱨᱟᱠᱟᱵ ᱠᱟᱱ ᱛᱟᱦᱮᱸ ᱠᱟᱱᱟ᱾ ᱚᱱᱟ ᱯᱟᱨᱚᱢᱚᱜ ᱦᱚᱨ ᱫᱚ ᱥᱤᱧ ᱫᱩᱣᱟᱹᱨ ᱠᱚ ᱢᱮᱛᱟᱜᱼᱟ᱾ ᱥᱮᱨᱮᱧ ᱚᱱᱟ ᱨᱮᱭᱟᱜ ᱢᱮᱱᱟᱜᱼᱟ, ᱡᱟᱹᱨᱯᱤ ᱫᱤᱥᱚᱢ ᱠᱷᱚᱱᱟᱜ ᱤᱧ ᱫᱚ ᱥᱤᱧ ᱫᱩᱣᱟᱹᱨ ᱵᱟᱹᱦᱤ, ᱤᱧ ᱫᱚ ᱫᱤᱥᱚᱢ ᱦᱚᱲ ᱠᱚ ᱱᱩᱰᱩᱝ ᱟᱠᱟᱱ᱾ ᱟᱫᱚ ᱠᱚ ᱯᱟᱨᱚᱢᱚᱜ ᱠᱟᱱᱟ᱾ ᱛᱤᱱ ᱫᱤᱱ ᱛᱮ ᱪᱚᱝ ᱟᱫᱚ ᱵᱟᱹᱦᱤ ᱫᱩᱣᱟᱹᱨ ᱠᱷᱚᱱ ᱩᱰᱩᱠ ᱠᱟᱛᱮ ᱟᱭᱨᱮ ᱫᱤᱥᱚᱢ ᱠᱚ ᱧᱟᱢ ᱠᱮᱫᱟ᱾ ᱚᱸᱰᱮ ᱛᱟᱦᱮᱸ ᱛᱟᱦᱮᱸ ᱛᱮ ᱪᱮᱫ ᱤᱭᱟᱹ ᱛᱮ ᱪᱚᱝ ᱪᱟᱭ ᱫᱤᱥᱚᱢ ᱛᱮᱠᱚ ᱦᱮᱡ ᱮᱱᱟ᱾ ᱚᱸᱰᱮ ᱫᱚ ᱫᱤᱥᱚᱢ ᱦᱚᱲ ᱟᱹᱰᱤ ᱫᱤᱱ ᱠᱚ ᱛᱟᱦᱮᱸ ᱠᱟᱱᱟ ᱟᱨ ᱟᱹᱰᱤ ᱠᱚ ᱥᱟᱸᱜᱮᱭᱮᱱᱟ᱾ ᱚᱸᱰᱮ ᱦᱚᱸ ᱵᱟᱠᱚ ᱴᱟᱨᱦᱟᱣ ᱫᱟᱲᱮᱭᱟᱫᱼᱟ᱾ ᱚᱱᱟᱛᱮ ᱮᱭᱟᱭ ᱱᱟᱹᱭ ᱫᱤᱥᱚᱢ ᱪᱟᱢᱯᱟ ᱛᱮᱠᱚ ᱧᱤᱨ ᱦᱮᱡ ᱮᱱᱟ᱾ ᱵᱟᱨᱭᱟ ᱫᱩᱣᱟᱹᱨ ᱛᱟᱦᱮᱸ ᱠᱟᱱᱟ, ᱢᱤᱫ ᱫᱚ ᱪᱟᱭ ᱫᱩᱣᱟᱹᱨ ᱟᱨ ᱢᱤᱫ ᱫᱚ ᱪᱟᱢᱯᱟ ᱫᱩᱣᱟᱹᱨ᱾ ᱪᱟᱢᱯᱟ ᱨᱮᱫᱚ ᱟᱹᱰᱤ ᱚᱠᱚᱡ ᱜᱟᱲ ᱠᱚ ᱵᱮᱱᱟᱣ ᱠᱮᱫᱼᱟ, ᱡᱟᱦᱟᱸ ᱞᱮᱠᱟᱛᱮ ᱵᱟᱹᱭᱨᱤ ᱟᱞᱚ ᱠᱚ ᱦᱟᱨ ᱠᱚ᱾ ᱢᱤᱫ ᱫᱚ ᱠᱷᱟᱹᱭᱨᱤ ᱜᱟᱲ, ᱚᱱᱟ ᱫᱚ ᱦᱮᱢᱵᱨᱚᱢ ᱠᱚᱣᱟᱜ ᱜᱟᱲ ᱛᱟᱦᱮᱸ ᱠᱟᱱᱟ᱾ ᱢᱤᱫ ᱫᱚ ᱠᱚᱭᱰᱟ ᱜᱟᱲ, ᱚᱱᱟ ᱫᱚ ᱠᱤᱥᱠᱩ ᱦᱚᱲ ᱠᱚᱣᱟᱜ ᱜᱟᱲ ᱛᱟᱦᱮᱸ ᱠᱟᱱᱟ᱾ ᱢᱤᱫ ᱫᱚ ᱪᱟᱢᱯᱟ ᱜᱟᱲ, ᱚᱱᱟ ᱫᱚ ᱢᱩᱨᱢᱩ ᱠᱚᱣᱟᱜ ᱛᱟᱦᱮᱸ ᱠᱟᱱᱟ᱾ ᱢᱤᱫ ᱫᱚ ᱵᱟᱫᱚᱞᱤ ᱜᱟᱲ, ᱚᱱᱟ ᱫᱚ ᱢᱟᱨᱟᱱᱰᱤ ᱠᱚᱣᱟᱜ ᱛᱟᱦᱮᱸ ᱠᱟᱱᱟ᱾ ᱟᱨ ᱢᱤᱫ ᱫᱚ ᱥᱤᱢ ᱜᱟᱲ, ᱚᱱᱟ ᱫᱚ ᱴᱩᱰᱩ ᱦᱚᱲ ᱠᱚᱣᱟᱜ ᱛᱟᱦᱮᱸ ᱠᱟᱱᱟ᱾ ᱟᱨᱦᱚᱸ ᱜᱟᱲ ᱛᱟᱦᱮᱸ ᱠᱟᱱᱟ, ᱢᱮᱱᱠᱷᱟᱱ ᱧᱩᱛᱩᱢ ᱞᱮ ᱦᱤᱲᱤᱧ ᱟᱠᱟᱫᱼᱟ᱾ ᱴᱷᱤᱠ ᱜᱮᱭᱟ, ᱛᱚᱵᱮ ᱛᱤᱦᱤᱧ ᱱᱤᱱᱟᱹᱜ ᱫᱷᱟᱹᱨᱤᱡ ᱵᱚᱱ ᱟᱸᱡᱚᱢ ᱠᱮᱫᱟ᱾ ᱠᱷᱟᱴᱚ ᱠᱷᱟᱴᱚ ᱢᱟᱪᱷᱟ ᱜᱮᱵᱚᱱ ᱟᱸᱡᱚᱢᱟ, ᱪᱮᱫᱟᱜ ᱡᱮ ᱟᱯᱱᱟᱨ ᱡᱚᱛᱚ ᱦᱚᱲᱟᱜ ᱠᱟᱹᱢᱤ ᱛᱟᱦᱮᱱᱟ, ᱡᱮᱢᱚᱱ ᱠᱟᱹᱢᱤ ᱦᱚᱸ ᱟᱞᱚ ᱠᱟᱹᱢᱦᱟᱹᱭᱚᱜ᱾ ᱟᱨ ᱛᱤᱱᱟᱹᱜ ᱵᱚᱱ ᱟᱸᱡᱚᱢ ᱠᱮᱫᱟ, ᱠᱩᱥᱤᱭᱟᱫᱟ ᱵᱚᱱ, ᱪᱮᱱᱮᱞ ᱥᱟᱵᱥᱠᱨᱟᱭᱤᱵ ᱛᱟᱵᱚᱱ ᱯᱮ, ᱵᱷᱤᱰᱤᱭᱳ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱡᱮᱢᱚᱱ ᱟᱵᱚᱨᱮᱱ ᱵᱚᱭᱦᱟ ᱠᱚ ᱥᱮ ᱦᱤᱡᱩᱜ ᱠᱟᱱ ᱜᱤᱫᱽᱨᱟᱹ ᱠᱚᱦᱚᱸ ᱡᱮᱢᱚᱱ ᱵᱚᱱ ᱞᱟᱹᱭ ᱫᱟᱲᱮᱭᱟᱠᱚ ᱟᱨ ᱵᱚᱱ ᱟᱸᱡᱚᱢ ᱫᱟᱲᱮᱭᱟᱠᱚ, ᱵᱚᱞᱮ ᱠᱟᱹᱦᱱᱤ ᱫᱚ ᱱᱚᱝᱠᱟ ᱢᱮᱱᱟᱜᱼᱟ, ᱤᱛᱤᱦᱟᱥ ᱫᱚ ᱱᱚᱝᱠᱟ ᱢᱮᱱᱟᱜ ᱛᱟᱵᱚᱱᱟ ᱟᱵᱚ ᱦᱚᱲ ᱦᱚᱯᱚᱱᱟᱜ ᱢᱮᱱᱛᱮ᱾ ᱢᱟ ᱛᱚᱵᱮ ᱡᱚᱦᱟᱨ, ᱡᱚᱛᱚ ᱦᱚᱲ ᱢᱚᱡᱽ ᱛᱮ ᱛᱟᱦᱮᱱ ᱛᱟᱵᱚᱱ ᱯᱮ, ᱱᱟᱯᱟᱭ ᱛᱮ ᱛᱟᱦᱮᱱ ᱛᱟᱵᱚᱱ ᱯᱮ, ᱥᱩᱞᱩᱠ ᱛᱮ ᱛᱟᱵᱚᱱ ᱯᱮ, ᱟᱨᱦᱚᱸ ᱵᱚᱱ ᱧᱟᱯᱟᱢᱟ ᱫᱟᱨᱟᱭ ᱵᱷᱤᱰᱤᱭᱳ ᱨᱮ᱾ ᱡᱚᱦᱟᱨ᱾